ᱢᱤᱫᱴᱟᱝ ᱦᱚᱲ ᱵᱟᱨᱭᱟ ᱯᱷᱮᱥ ᱛᱤᱥ ᱦᱚᱸ ᱵᱟᱭ ᱦᱤᱲᱤᱧ ᱫᱟᱲᱮᱭᱟᱜᱼᱟ᱾ ᱢᱤᱫᱴᱟᱝ ᱦᱩᱭᱩᱜ ᱠᱟᱱᱟ ᱚᱠᱚᱭ ᱵᱟᱹᱲᱤᱡ ᱥᱚᱢᱚᱭ ᱥᱟᱶᱨᱮᱭ ᱛᱟᱦᱮᱱᱟ, ᱟᱨ ᱢᱤᱫᱴᱟᱝ ᱚᱠᱚᱭ ᱵᱟᱹᱲᱤᱡ ᱥᱚᱢᱚᱭ ᱟᱢᱮ ᱵᱟᱹᱜᱤᱭᱟᱢᱟ᱾ ᱱᱚᱣᱟ ᱫᱤᱥᱚᱢ ᱨᱮ ᱛᱤᱦᱤᱧ ᱟᱹᱰᱤ ᱮᱠᱞᱟ ᱮᱠᱞᱟᱧ ᱵᱩᱡᱷᱟᱹᱣ ᱮᱫᱟ᱾ ᱤᱧᱟᱹᱜ ᱯᱨᱚᱛᱤᱴᱤ ᱡᱤᱱᱤᱥ ᱦᱩᱭ ᱫᱟᱲᱮᱭᱟᱜᱼᱟ ᱟᱫᱚᱜᱼᱟ, ᱵᱟᱝᱠᱷᱟᱱ ᱨᱟᱹᱯᱩᱫᱚᱜᱼᱟ, ᱟᱨ ᱵᱟᱝᱠᱷᱟᱱ ᱮᱴᱟᱜ ᱦᱚᱲᱟᱜ ᱦᱩᱭᱩᱜᱼᱟ᱾ ᱟᱹᱰᱤ ᱟᱸᱴ ᱨᱚᱨᱚᱲ ᱦᱚᱲ ᱡᱩᱫᱤ ᱦᱚᱴᱟᱛᱮ ᱛᱷᱤᱨ ᱞᱮᱱᱠᱷᱟᱱ, ᱛᱚᱵᱮ ᱵᱩᱡᱷᱟᱹᱣ ᱢᱮ, ᱩᱱᱤ ᱟᱹᱰᱤᱜᱟᱱ ᱟᱜᱷᱟᱛᱮ ᱧᱟᱢ ᱟᱠᱟᱫᱟ᱾ ᱜᱷᱩᱲᱤ ᱫᱚ ᱦᱚᱲ ᱥᱚᱢᱚᱭᱮ ᱩᱫᱩᱜ ᱟᱠᱚᱣᱟ, ᱟᱨ ᱥᱚᱢᱚᱭ ᱦᱚᱲᱟᱜ ᱟᱥᱚᱞ ᱨᱩᱯᱮ ᱩᱫᱩᱜ ᱟᱢᱟ᱾ ᱱᱮᱛᱟᱨᱟᱜ ᱫᱤᱱ ᱨᱮ ᱵᱷᱚᱫᱨᱚ ᱢᱟᱱᱮ ᱟᱢᱮᱢ ᱵᱷᱮᱛᱩ ᱜᱮᱭᱟ, ᱛᱷᱤᱨ ᱢᱟᱱᱮ ᱟᱢᱮᱢ ᱫᱩᱨᱵᱚᱞ ᱜᱮᱭᱟ, ᱟᱨ ᱢᱚᱡᱽ ᱢᱟᱱᱮ ᱟᱢᱮᱢ ᱵᱚᱠᱟ ᱜᱮᱭᱟ᱾ ᱚᱱᱟᱛᱮ ᱟᱹᱰᱤ ᱟᱸᱴ ᱦᱚᱸ ᱟᱞᱚᱢ ᱵᱷᱚᱫᱨᱚᱜᱼᱟ᱾ ᱤᱧ ᱦᱩᱭ ᱫᱟᱲᱮᱭᱟᱜᱼᱟ ᱫᱷᱟᱹᱨᱛᱤ ᱨᱮᱱᱟᱜ ᱡᱚᱛᱚ ᱥᱩᱠ ᱵᱟᱹᱧ ᱟᱹᱜᱩ ᱫᱟᱲᱮᱭᱟᱢᱟ, ᱢᱮᱱᱠᱷᱟᱱ ᱤᱧ ᱟᱢ ᱥᱟᱨᱟ ᱡᱤᱵᱚᱱᱤᱧ ᱫᱩᱞᱟᱹᱲ ᱫᱟᱲᱮᱭᱟᱢᱟ, ᱚᱠᱟ ᱫᱷᱟᱹᱨᱛᱤ ᱨᱮᱱ ᱚᱠᱚᱭ ᱦᱚᱸ ᱵᱟᱠᱚ ᱫᱩᱞᱟᱹᱲ ᱢᱮᱭᱟ᱾ ᱥᱤᱨᱡᱚᱱ ᱫᱟᱛᱟᱭ ᱵᱟᱰᱟᱭᱟ ᱟᱢᱟᱜ ᱡᱤᱭᱚᱱ ᱫᱚ ᱚᱠᱚᱭ ᱞᱟᱹᱜᱤᱫ ᱟᱨ ᱚᱠᱚᱭ ᱞᱟᱹᱜᱤᱫ ᱫᱚ ᱵᱟᱝ᱾ ᱚᱠᱚᱭ ᱟᱢᱮ ᱵᱟᱹᱜᱤ ᱟᱠᱟᱫ ᱢᱮᱭᱟ, ᱩᱱᱤ ᱫᱚ ᱵᱟᱹᱜᱤ ᱦᱚᱪᱚᱣᱟᱭ ᱢᱮ᱾ ᱚᱠᱟ ᱟᱢᱟᱜ ᱛᱟᱦᱮᱸ ᱠᱟᱱᱟ, ᱚᱱᱟ ᱱᱤᱛᱚᱜ ᱦᱚᱸ ᱢᱮᱱᱟᱜᱼᱟ ᱟᱨ ᱵᱷᱚᱵᱤᱥᱥᱚᱛ ᱨᱮᱦᱚᱸ ᱛᱟᱦᱮᱱᱟ᱾ ᱞᱟᱸᱫᱟ ᱨᱮ ᱮᱛᱚᱦᱚᱵ, ᱢᱩᱪᱟᱹᱫᱚᱜᱼᱟ ᱢᱮᱫ ᱫᱟᱜ ᱨᱮ᱾ ᱱᱚᱣᱟ ᱫᱚ ᱚᱱᱟ ᱚᱵᱷᱤᱥᱟᱯ ᱠᱟᱱᱟ, ᱚᱠᱟ ᱦᱚᱲ ᱫᱩᱞᱟᱹᱲ ᱠᱚ ᱵᱷᱟᱹᱵᱤᱭᱮᱫ ᱠᱟᱱᱟ᱾ ᱵᱷᱚᱨᱥᱟ ᱛᱟᱦᱮᱸ ᱠᱟᱱᱟ, ᱵᱤᱥᱥᱟᱹᱥ ᱛᱟᱦᱮᱸ ᱠᱟᱱᱟ, ᱢᱮᱱᱠᱷᱟᱱ ᱯᱚᱨᱮᱧ ᱵᱩᱡᱷᱟᱹᱣ ᱠᱮᱫᱟ, ᱚᱱᱟ ᱫᱚ ᱤᱧᱟᱹᱜ ᱵᱷᱩᱞ ᱛᱟᱦᱮᱸ ᱠᱟᱱᱟ᱾ ᱥᱩᱠ ᱥᱟᱛᱮ ᱴᱟᱠᱟ ᱯᱟᱭᱥᱟ ᱨᱮᱱᱟᱜ ᱪᱮᱫ ᱥᱟᱹᱜᱟᱹᱭ ᱜᱮ ᱵᱟᱹᱱᱩᱜᱼᱟ᱾ ᱯᱟᱭᱥᱟ ᱴᱟᱠᱟ ᱫᱚ ᱟᱢᱟᱜ ᱪᱟᱦᱤᱫᱟᱭ ᱢᱮᱴᱟᱣ ᱫᱟᱲᱮᱭᱟᱜᱼᱟ, ᱢᱮᱱᱠᱷᱟᱱ ᱥᱩᱠ ᱫᱚ ᱵᱟᱭ ᱠᱤᱨᱤᱧ ᱟᱹᱜᱩ ᱫᱟᱲᱮᱭᱟᱢᱟ᱾ ᱡᱤᱭᱚᱱ ᱨᱮᱱᱟᱜ ᱰᱟᱦᱟᱨ ᱨᱮ ᱮᱠᱞᱟ ᱮᱠᱞᱟ ᱛᱟᱲᱟᱢ ᱫᱚ ᱵᱟᱝ ᱠᱚᱴᱷᱤᱱᱟ, ᱢᱮᱱᱠᱷᱟᱱ ᱡᱟᱦᱟᱸᱭᱟᱜ ᱛᱤ ᱥᱟᱵ ᱠᱟᱛᱮ ᱟᱹᱰᱤᱜᱟᱱ ᱰᱟᱦᱟᱨ ᱪᱟᱞᱟᱣ ᱯᱚᱨ ᱚᱸᱰᱮ ᱠᱷᱚᱱ ᱮᱠᱞᱟ ᱨᱩᱣᱟᱹᱲ ᱫᱚ ᱟᱹᱰᱤ ᱠᱚᱴᱷᱤᱱ ᱜᱮᱭᱟ᱾ ᱡᱟᱦᱟᱸᱭ ᱠᱚᱥᱴᱚ ᱮᱢ ᱠᱟᱛᱮ ᱟᱢ ᱢᱚᱡᱽ ᱵᱟᱢ ᱛᱟᱦᱮᱸ ᱫᱟᱲᱮᱭᱟᱜᱼᱟ, ᱪᱮᱫᱟᱜ ᱥᱮ ᱚᱱᱟ ᱠᱚᱥᱴᱚ ᱜᱮ ᱢᱤᱫ ᱫᱤᱱ ᱟᱹᱪᱩᱨ ᱠᱟᱛᱮ ᱟᱢ ᱴᱷᱮᱱ ᱦᱤᱡᱩᱜᱼᱟ᱾ ᱴᱨᱮᱱ ᱨᱮᱱ ᱜᱟᱛᱮᱜᱼᱟ ᱟᱹᱠᱷᱨᱤᱧ ᱦᱚᱲ ᱛᱮᱦᱮᱧ ᱢᱤᱫᱴᱟᱝ ᱠᱟᱛᱷᱟᱭ ᱢᱮᱱ ᱦᱚᱴᱚ ᱠᱟᱫᱟ, ᱟᱯᱮ ᱨᱮᱱ ᱜᱤᱫᱽᱨᱟᱹ ᱠᱚ ᱜᱟᱛᱮ ᱞᱮᱱᱠᱷᱟᱱ ᱤᱧ ᱨᱮᱱ ᱜᱤᱫᱽᱨᱟᱹ ᱠᱚ ᱡᱚᱢ ᱧᱟᱢᱟ᱾ ᱟᱢᱟᱜ ᱥᱟᱨᱛᱷᱚ ᱞᱟᱹᱜᱤᱫ ᱡᱟᱦᱟᱸᱭᱟᱜ ᱥᱟᱡᱟᱣ ᱠᱩᱠᱢᱩ ᱟᱞᱚᱢ ᱨᱟᱹᱯᱩᱫᱟ, ᱪᱮᱫᱟᱜ ᱥᱮ ᱥᱟᱨᱛᱷᱚ ᱢᱮᱴᱟᱣ ᱞᱮᱱᱠᱷᱟᱱ ᱟᱢ ᱦᱩᱭ ᱫᱟᱲᱮᱭᱟᱜ ᱟᱢ ᱪᱟᱞᱟᱜᱼᱟ, ᱢᱮᱱᱠᱷᱟᱱ ᱩᱱᱤ ᱟᱭᱟᱜ ᱥᱟᱡᱟᱣ ᱠᱩᱠᱢᱩ ᱟᱨ ᱵᱟᱭ ᱥᱟᱡᱟᱣ ᱫᱟᱲᱮᱭᱟᱜᱼᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ ᱟᱨ ᱠᱚᱢᱮᱱᱴ ᱫᱚ ᱟᱞᱚᱯᱮ ᱦᱤᱲᱤᱧᱟ, ᱪᱮᱫᱟᱜ ᱥᱮ ᱟᱯᱮᱭᱟᱜ ᱢᱤᱫᱴᱟᱝ ᱠᱚᱢᱮᱱᱴ ᱜᱮ ᱤᱧ ᱵᱷᱤᱰᱤᱭᱳ ᱵᱮᱱᱟᱣ ᱮ ᱩᱛᱥᱟᱦᱚᱭᱤᱧᱟᱹ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱱᱚᱣᱟ ᱪᱮᱱᱮᱞ ᱯᱮ ᱥᱟᱵᱥᱠᱨᱟᱭᱤᱵ ᱛᱟᱵᱚᱱᱟ᱾